ᱢᱩᱪᱟᱹᱫ ᱵᱤᱫᱟᱹᱭ ᱠᱚ ᱮᱢᱟᱫᱮᱭᱟ ᱫᱤᱥᱚᱢ ᱯᱟᱨᱜᱟᱱᱟ ᱢᱟᱱᱚᱛᱟᱱ ᱱᱤᱛᱭᱟᱱᱚᱱᱫᱚ ᱦᱮᱢᱵᱨᱚᱢ᱾ ᱱᱤᱛᱭᱟᱱᱚᱱᱫᱚ ᱵᱟᱹᱵᱩ ᱢᱩᱪᱟᱹᱫ ᱫᱷᱟᱣ ᱞᱮᱠᱟ ᱢᱮᱫ ᱛᱮ ᱧᱮᱞ ᱞᱟᱹᱜᱤᱫ ᱡᱩᱫᱟᱹ ᱡᱩᱫᱟᱹ ᱴᱚᱴᱷᱟ ᱠᱷᱚᱱ ᱟᱹᱰᱤ ᱥᱟᱸᱜᱮ ᱦᱚᱲ ᱠᱚ ᱥᱮᱴᱮᱨ ᱞᱮᱱᱟ᱾ ᱞᱟᱹᱭ ᱛᱚᱨᱟ ᱞᱟᱹᱠᱛᱤ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱢᱟᱨᱮ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱫᱚ ᱦᱚᱞᱟ, ᱢᱮᱱᱫᱚ 11 ᱡᱩᱞᱟᱭ ᱦᱤᱞᱳᱜ ᱵᱷᱳᱨ ᱚᱠᱛᱮ ᱡᱟᱹᱯᱤᱫ ᱨᱮᱜᱮ ᱵᱚᱸᱜᱟ ᱫᱤᱥᱚᱢ ᱛᱮᱭ ᱢᱚᱦᱰᱟᱭᱮᱱᱟ᱾ ᱥᱟᱱᱛᱟᱲ ᱥᱟᱶᱛᱟ ᱨᱮᱱ ᱢᱤᱫ ᱦᱚᱲ ᱥᱩᱢᱩᱝ ᱵᱤᱞᱟᱹᱛ ᱯᱷᱮᱨᱚᱛ ᱤᱧᱡᱤᱱᱤᱭᱟᱨ ᱱᱤᱛᱭᱟᱱᱚᱱᱫᱚ ᱦᱮᱢᱵᱨᱚᱢ ᱫᱚ ᱥᱟᱶᱛᱟ ᱥᱩᱥᱟᱹᱨᱤᱭᱟᱹ, ᱚᱱᱚᱞᱤᱭᱟᱹ, ᱡᱟᱹᱛᱤ ᱥᱟᱶᱛᱟ ᱫᱩᱞᱟᱹᱲᱤᱭᱟᱹᱭ ᱛᱟᱦᱮᱸ ᱠᱟᱱᱟ᱾ ᱯᱳᱭᱞᱳ ᱛᱮᱫᱚ ᱫᱤᱥᱚᱢ ᱢᱟᱹᱡᱷᱤ ᱞᱮᱠᱟᱛᱮ ᱥᱟᱱᱛᱟᱲ ᱥᱟᱶᱛᱟ ᱨᱮ ᱩᱯᱨᱩᱢ ᱛᱟᱦᱮᱸ ᱠᱟᱱ ᱛᱟᱭᱟ, ᱛᱟᱭᱚᱢ ᱛᱮᱫᱚ ᱫᱤᱥᱚᱢ ᱯᱟᱨᱜᱟᱱᱟ ᱦᱩᱫᱟᱹ ᱨᱮᱭ ᱛᱟᱦᱮᱸ ᱠᱟᱱᱟ᱾ ᱛᱮᱦᱮᱧ ᱩᱱᱤ ᱫᱚ ᱦᱚᱲ ᱦᱚᱯᱚᱱ ᱢᱮᱫ ᱯᱮᱨᱮᱡ ᱢᱮᱫ ᱫᱟᱜ ᱟᱛᱮ ᱵᱤᱫᱟᱹᱭ ᱠᱚ ᱮᱢᱟᱫᱮᱭᱟ᱾ ᱱᱤᱛᱭᱟᱱᱚᱱᱫᱚ ᱵᱟᱹᱵᱩ ᱱᱤᱛᱚᱜ ᱟᱵᱚ ᱛᱟᱞᱟᱨᱮ ᱵᱟᱹᱱᱩᱜ ᱜᱮᱭᱟ᱾ ᱥᱟᱱᱛᱟᱲ ᱥᱟᱶᱛᱟ ᱨᱮ ᱢᱤᱫ ᱢᱟᱨᱟᱝ ᱠᱷᱩᱛᱤ ᱦᱩᱭᱱᱟ, ᱡᱟᱦᱟᱸ ᱫᱚ ᱛᱤᱥ ᱨᱮᱦᱚᱸ ᱵᱟᱝ ᱯᱩᱨᱩᱱᱚᱜᱼᱟ᱾ ᱛᱟᱦᱮᱸ ᱠᱚᱜ ᱢᱟ, ᱛᱟᱦᱮᱸ ᱠᱚᱜ ᱢᱟ᱾ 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 ᱯᱟᱨᱜᱟᱱᱟ, ᱫᱤᱥᱚᱢ ᱯᱟᱨᱜᱟᱱᱟ, ᱡᱩᱜᱽ ᱡᱩᱜᱽ ᱡᱤᱭᱟᱹᱣ ᱛᱟᱦᱮᱸ ᱠᱚᱜ ᱢᱟᱭ᱾ ᱯᱟᱨᱜᱟᱱᱟ, ᱫᱤᱥᱚᱢ ᱯᱟᱨᱜᱟᱱᱟ, ᱡᱩᱜᱽ ᱡᱩᱜᱽ ᱡᱤᱭᱟᱹᱣ ᱛᱟᱦᱮᱸ ᱠᱚᱜ ᱢᱟᱭ᱾ ᱯᱟᱨᱜᱟᱱᱟ, ᱫᱤᱥᱚᱢ ᱯᱟᱨᱜᱟᱱᱟ, ᱡᱩᱜᱽ ᱡᱩᱜᱽ ᱡᱤᱭᱟᱹᱣ ᱛᱟᱦᱮᱸ ᱠᱚᱜ ᱢᱟᱭ᱾ ᱛᱟᱦᱮᱸ ᱠᱚᱜ ᱢᱟᱭ, ᱛᱟᱦᱮᱸ ᱠᱚᱜ ᱢᱟᱭ᱾ ᱯᱟᱨᱜᱟᱱᱟ, ᱫᱤᱥᱚᱢ ᱯᱟᱨᱜᱟᱱᱟ, ᱡᱩᱜᱽ ᱡᱩᱜᱽ ᱡᱤᱭᱟᱹᱣ ᱛᱟᱦᱮᱸ ᱠᱚᱜ ᱢᱟᱭ᱾ ᱛᱟᱦᱮᱸ ᱠᱚᱜ ᱢᱟᱭ, ᱛᱟᱦᱮᱸ ᱠᱚᱜ ᱢᱟᱭ᱾ ᱯᱟᱨᱜᱟᱱᱟ, ᱫᱤᱥᱚᱢ ᱯᱟᱨᱜᱟᱱᱟ, ᱡᱩᱜᱽ ᱡᱩᱜᱽ ᱡᱤᱭᱟᱹᱣ ᱛᱟᱦᱮᱸ ᱠᱚᱜ ᱢᱟᱭ᱾ ᱛᱟᱦᱮᱸ ᱠᱚᱜ ᱢᱟᱭ, ᱛᱟᱦᱮᱸ ᱠᱚᱜ ᱢᱟᱭ᱾ ᱯᱟᱨᱜᱟᱱᱟ, ᱫᱤᱥᱚᱢ ᱯᱟᱨᱜᱟᱱᱟ, ᱡᱩᱜᱽ ᱡᱩᱜᱽ ᱡᱤᱭᱟᱹᱣ ᱛᱟᱦᱮᱸ ᱠᱚᱜ ᱢᱟᱭ᱾ ᱛᱟᱦᱮᱸ ᱠᱚᱜ ᱢᱟᱭ, ᱛᱟᱦᱮᱸ ᱠᱚᱜ ᱢᱟᱭ᱾ ᱛᱟᱦᱮᱸ ᱠᱚᱜ ᱢᱟᱭ, ᱛᱟᱦᱮᱸ ᱠᱚᱜ ᱢᱟᱭ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱰᱟᱦᱟᱨ ᱛᱟᱲᱟᱢ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱛᱟᱦᱮᱱ ᱢᱟᱭ, ᱛᱟᱦᱮᱱ ᱢᱟᱭ᱾ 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 ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ ᱡᱩᱜᱽ ᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ ᱡᱩᱜᱽ ᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ ᱡᱩᱜᱽ ᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ ᱡᱩᱜᱽ ᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ ᱡᱩᱜᱽ ᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱟᱢᱤᱡ ᱯᱟᱨᱜᱟᱱᱟ, ᱤᱧᱤᱡ ᱯᱟᱨᱜᱟᱱᱟ, ᱫᱤᱥᱚᱢ ᱯᱟᱨᱜᱟᱱᱟ ᱡᱩᱜᱽ ᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱤᱡ ᱯᱟᱨᱜᱟᱱᱟ ᱤᱧᱤᱡ ᱯᱟᱨᱜᱟᱱᱟ ᱫᱤᱥᱚᱢ ᱯᱟᱨᱜᱟᱱᱟ ᱡᱩᱜᱽ ᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱟᱢᱤᱡ ᱯᱟᱨᱜᱟᱱᱟ ᱤᱧᱤᱡ ᱯᱟᱨᱜᱟᱱᱟ ᱫᱤᱥᱚᱢ ᱯᱟᱨᱜᱟᱱᱟ ᱡᱩᱜᱽ ᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱟᱢᱤᱡ ᱯᱟᱨᱜᱟᱱᱟ ᱤᱧᱤᱡ ᱯᱟᱨᱜᱟᱱᱟ ᱫᱤᱥᱚᱢ ᱯᱟᱨᱜᱟᱱᱟ ᱡᱩᱜᱽ ᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱟᱢᱤᱡ ᱯᱟᱨᱜᱟᱱᱟ ᱤᱧᱤᱡ ᱯᱟᱨᱜᱟᱱᱟ ᱫᱤᱥᱚᱢ ᱯᱟᱨᱜᱟᱱᱟ ᱡᱩᱜᱽ ᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱟᱢᱤᱡ ᱯᱟᱨᱜᱟᱱᱟ ᱤᱧᱤᱡ ᱯᱟᱨᱜᱟᱱᱟ ᱫᱤᱥᱚᱢ ᱯᱟᱨᱜᱟᱱᱟ ᱡᱩᱜᱽ ᱡᱩᱜᱽ ᱡᱤᱭᱟᱹᱣ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ᱾ ᱥᱟᱨ ᱠᱚᱜ ᱥᱟᱹᱜᱩᱱ ᱠᱚᱜ᱾ ᱟᱢᱟᱜ ᱟᱹᱭᱩᱨ ᱛᱟᱲᱟᱢ ᱰᱟᱦᱟᱨ ᱥᱟᱨ ᱠᱚᱜ ᱥᱟᱹᱜᱩᱱ᱾ ᱡᱟᱦᱟᱸ ᱠᱟᱹᱢᱤ ᱦᱚᱨᱟ, ᱢᱟᱱᱮ ᱜᱚᱡ ᱜᱩᱨ ᱨᱮᱭᱟᱜ ᱠᱟᱹᱢᱤ ᱦᱚᱨᱟ ᱟᱹᱰᱤ ᱢᱚᱡᱽ ᱠᱚ ᱠᱚᱨᱟᱣ ᱠᱮᱫᱟ᱾ ᱱᱚᱣᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱟᱦᱴᱟ ᱠᱷᱚᱱᱟᱜ ᱤᱧ ᱟᱹᱰᱤ ᱥᱟᱭ ᱥᱟᱭ ᱥᱟᱨᱦᱟᱣᱮᱫ ᱠᱚᱣᱟ ᱩᱱᱠᱩ ᱟᱛᱳ ᱨᱮᱱ ᱵᱟᱵᱟ ᱛᱟᱠᱚ, ᱡᱟᱛᱮ ᱱᱚᱝᱠᱟ ᱜᱮ ᱟᱵᱚᱣᱟᱜ ᱠᱟᱹᱢᱤ ᱦᱚᱨᱟ ᱨᱮ ᱱᱟᱭ ᱜᱮ ᱱᱟᱯᱟᱭ ᱠᱚ ᱠᱚᱨᱟᱣ ᱫᱟᱲᱮᱭᱟᱜᱼᱟ᱾ ᱱᱚᱣᱟ ᱞᱟᱹᱜᱤᱫ ᱤᱧ ᱫᱚ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱩᱱᱠᱩ ᱴᱷᱮᱱ ᱚᱱᱟᱛᱮ ᱡᱟᱭᱡᱩᱜᱽ ᱨᱤᱱ ᱨᱮ ᱛᱟᱦᱮᱱᱟ᱾ ᱱᱚᱣᱟ ᱢᱮᱱ ᱠᱟᱛᱮ ᱤᱧ ᱢᱩᱪᱟᱹᱫ ᱠᱮᱫ ᱛᱟᱵᱚᱱᱟ᱾ ᱱᱚᱣᱟ ᱫᱷᱟᱨᱮ ᱡᱟᱦᱟᱱᱟᱜ ᱫᱚᱦᱚ ᱢᱮ᱾ ᱜᱚᱡᱟᱞ ᱮᱢᱟᱜ ᱢᱮᱥᱮ, ᱜᱚᱡᱟᱞ᱾ ᱜᱚᱡᱟᱞ ᱢᱤᱫᱴᱟᱝ ᱮᱢᱟᱜ ᱢᱮ᱾ ᱦᱮᱸ, ᱥᱮᱞᱟ ᱛᱚᱞᱟᱜ ᱢᱮ᱾ ᱵᱟᱨ ᱴᱷᱮᱱ ᱵᱟᱠᱷᱟᱱ᱾